ᱥᱟᱱᱛᱟᱞᱤ ᱛᱷᱚᱴ ᱤᱭᱩᱴᱤᱭᱩᱵ ᱪᱮᱱᱮᱞ ᱨᱮ ᱥᱟᱱᱟᱢ ᱠᱚᱜᱮ ᱡᱚᱦᱟᱨ᱾ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ ᱢᱮᱨᱤ ᱦᱟᱸᱥᱫᱟᱣᱟᱜ ᱵᱷᱤᱰᱤᱭᱳ ᱧᱮᱞᱛᱮ, ᱡᱟᱦᱟᱸᱴᱟᱜ ᱵᱷᱤᱰᱤᱭᱳ ᱨᱮ ᱩᱱᱤ ᱥᱮᱨᱮᱧ ᱟᱠᱟᱫᱟ, "ᱡᱤᱥᱩ ᱥᱟᱶᱮ ᱞᱟᱹᱲᱦᱟᱹᱭ ᱞᱮᱱᱟ ᱢᱟᱨᱟᱝ ᱵᱩᱨᱩ ᱥᱟᱭᱛᱟᱱ᱾" ᱛᱚ ᱢᱟᱨᱟᱝ ᱵᱩᱨᱩ ᱫᱚ ᱪᱤᱠᱟ ᱞᱮᱠᱟᱛᱮ ᱥᱟᱭᱛᱟᱱ ᱱᱟ ᱟᱨ ᱚᱠᱟᱴᱟᱜ ᱫᱷᱚᱨᱢᱚ ᱜᱨᱚᱱᱛᱷᱚ ᱥᱮ ᱚᱠᱟᱴᱟᱜ ᱵᱟᱭᱵᱮᱞ ᱨᱮ ᱧᱮᱞ ᱠᱮᱫᱟ ᱢᱮᱨᱤ ᱦᱟᱸᱥᱫᱟ ᱫᱚ ᱡᱮ ᱡᱤᱥᱩ ᱥᱟᱶᱮ ᱞᱟᱹᱲᱦᱟᱹᱭ ᱞᱮᱱᱟ, ᱥᱮ ᱥᱟᱭᱛᱟᱱ ᱦᱚᱸ ᱚᱠᱟᱴᱟᱜ ᱫᱷᱚᱨᱢᱚ ᱜᱨᱚᱱᱛᱷᱚ ᱨᱮ ᱚᱞ ᱦᱮᱱᱟᱜᱼᱟ, ᱚᱱᱟ ᱤᱧ ᱩᱱᱤ ᱢᱮᱨᱤ ᱦᱟᱸᱥᱫᱟ ᱴᱷᱮᱱ ᱤᱧ ᱠᱩᱞᱤ ᱡᱚᱝᱚᱜ ᱠᱟᱱᱟ᱾ ᱟᱯᱮ ᱨᱮᱱ ᱜᱚᱲᱚᱢ ᱵᱟᱵᱟ ᱨᱮᱱ ᱜᱚᱲᱚᱢ ᱵᱟᱵᱟ ᱛᱟᱠᱚ ᱜᱮ ᱩᱱᱠᱩ ᱫᱚ ᱡᱤᱥᱩᱭ ᱟᱹᱜᱩ ᱫᱟᱨᱮ ᱞᱮᱫ ᱠᱚᱣᱟ ᱱᱤᱭᱟᱹ ᱵᱷᱟᱨᱚᱛ ᱵᱚᱨᱥᱚ ᱛᱮᱫᱚ, ᱥᱮ ᱦᱚᱲ ᱠᱷᱚᱡ ᱜᱮᱠᱚ ᱠᱷᱨᱤᱥᱴᱟᱱ ᱫᱷᱚᱨᱢᱚ ᱠᱚ ᱪᱟᱞᱟᱣ ᱞᱮᱱᱟ? ᱠᱟᱹᱦᱩ ᱡᱩᱫᱤ ᱢᱟᱨᱟᱜ ᱤᱞ ᱛᱟᱭᱚᱢ ᱪᱩᱯᱤ ᱨᱮ ᱥᱚᱜᱮ ᱞᱮᱠᱷᱟᱡ, ᱩᱱᱤ ᱫᱚ ᱠᱤᱱᱛᱩ ᱢᱟᱨᱟᱜ ᱫᱚ ᱵᱟᱭ ᱦᱩᱭᱩᱜᱼᱟ, ᱩᱱᱤ ᱫᱚ ᱥᱮᱭ ᱠᱟᱹᱦᱩ ᱫᱚ ᱠᱟᱹᱦᱩ ᱜᱮᱭ ᱛᱟᱦᱮᱱᱟ᱾ ᱟᱫᱚ ᱵᱤᱴᱤ, ᱟᱢ ᱫᱚ ᱥᱟᱱᱟᱢ ᱥᱟᱱᱛᱟᱞ ᱥᱚᱢᱟᱡᱽ ᱨᱮᱱ ᱦᱚᱲ ᱨᱮᱱ ᱵᱚᱸᱜᱟ, ᱡᱟᱦᱟᱸᱭ ᱫᱚ ᱢᱟᱨᱟᱝ ᱵᱩᱨᱩ, ᱡᱚᱛᱚ ᱡᱟᱭᱜᱟ ᱨᱮᱞᱮ ᱫᱮᱣᱟ ᱥᱮᱵᱟᱭᱮᱭᱟ, ᱩᱱᱤᱢ ᱚᱯᱚᱢᱟᱱ ᱠᱮᱫᱮ ᱛᱟᱞᱮᱭᱟ, ᱥᱟᱭᱛᱟᱱᱮᱢ ᱢᱮᱛᱟᱣᱫᱮ ᱛᱟᱞᱮᱭᱟ᱾ ᱟᱢ ᱫᱚ ᱵᱷᱟᱨᱚᱛ ᱨᱮᱱᱟᱜ ᱥᱚᱝᱵᱤᱫᱷᱟᱱ ᱦᱚᱸᱢ ᱩᱞᱚᱝᱜᱷᱚᱱ ᱠᱮᱫᱟ᱾ ᱪᱮᱫᱟᱜ ᱢᱟᱥᱮ ᱞᱟᱹᱭ ᱯᱮ? ᱵᱷᱟᱨᱚᱛ ᱵᱚᱨᱥᱚ ᱫᱚ ᱫᱷᱚᱨᱢᱚ ᱱᱤᱨᱚᱯᱮᱠᱠᱷᱚ ᱥᱚᱢᱟᱡᱽᱛᱚᱱᱛᱨᱚ ᱮᱵᱚᱝ ᱜᱚᱱᱚᱛᱚᱱᱛᱨᱚ ᱢᱤᱫᱴᱮᱱ ᱞᱮᱠᱟᱱᱟᱜ ᱢᱤᱫᱴᱮᱱ ᱫᱤᱥᱚᱢ ᱠᱟᱱᱟ᱾ ᱚᱱᱟ ᱫᱤᱥᱚᱢ ᱨᱮ ᱡᱟᱦᱟᱸᱭ ᱜᱮ ᱡᱟᱦᱟᱸᱴᱟᱜ ᱫᱷᱚᱨᱢᱚᱭ ᱯᱟᱞᱚᱱ ᱫᱟᱲᱮᱭᱟᱜᱼᱟ, ᱡᱟᱦᱟᱸᱭ ᱜᱮ ᱡᱟᱦᱟᱸᱴᱟᱜ ᱵᱚᱸᱜᱟᱭ ᱵᱚᱸᱜᱟ ᱵᱩᱨᱩ ᱫᱟᱲᱮᱭᱟᱜᱼᱟ, ᱚᱠᱚᱭ ᱜᱮ ᱮᱴᱟᱜ ᱦᱚᱲ ᱨᱮᱱ ᱵᱚᱸᱜᱟ ᱵᱩᱨᱩ ᱥᱮ ᱫᱷᱚᱨᱢᱚ ᱵᱟᱢ ᱞᱤᱥᱲᱟᱹᱣ ᱫᱟᱲᱮ ᱛᱟᱠᱚᱣᱟ᱾ ᱚᱱᱟ ᱡᱟᱭᱜᱟ ᱨᱮ ᱟᱢ ᱥᱟᱱᱛᱟᱞ ᱦᱚᱯᱚᱱ ᱦᱩᱭ ᱠᱟᱛᱮ ᱥᱟᱱᱛᱟᱞ ᱠᱚᱣᱟᱜ ᱫᱷᱚᱨᱢᱚ ᱜᱮᱢ ᱞᱤᱥᱲᱟᱹᱣ ᱠᱮᱫᱟ᱾ ᱟᱢ ᱫᱚ ᱵᱤᱴᱤ ᱱᱤᱭᱟᱹ ᱫᱚ ᱟᱹᱰᱤ ᱵᱟᱹᱲᱤᱡ ᱮᱢ ᱠᱟᱹᱢᱤ ᱠᱮᱫᱟ᱾ ᱪᱮᱫᱟᱜ ᱥᱮ ᱱᱤᱭᱟᱹ ᱫᱚ ᱚᱠᱚᱭᱴᱟᱜ ᱥᱟᱱᱛᱟᱞ ᱜᱮ ᱵᱟᱭ ᱥᱟᱦᱟᱣ ᱫᱟᱲᱮ ᱛᱟᱢᱟ᱾ ᱱᱤᱭᱟᱹ ᱫᱚ ᱟᱹᱰᱤ ᱠᱟᱡᱟᱠ ᱮᱢ ᱵᱷᱩᱞ ᱠᱟᱫᱟ ᱵᱤᱴᱤ᱾ ᱟᱨ ᱢᱤᱫᱴᱮᱡ ᱠᱟᱛᱷᱟ, ᱱᱤᱛᱚᱜ ᱮᱢᱚᱱ ᱢᱤᱫᱴᱮᱡ ᱥᱤᱪᱩᱭᱮᱥᱚᱱ ᱠᱟᱱᱟ ᱡᱟᱦᱟᱸ ᱨᱮᱫᱚ ᱥᱟᱱᱛᱟᱞ ᱠᱚ ᱡᱩᱢᱤᱫᱚᱜ ᱞᱟᱹᱠᱛᱤ ᱠᱟᱱᱟ᱾ ᱪᱮᱫᱟᱜ ᱢᱟᱥᱮ ᱞᱟᱹᱭ ᱯᱮ? ᱥᱟᱱᱛᱟᱞ ᱠᱚ ᱱᱤᱛᱚᱜ ᱫᱷᱚᱨᱚᱢ ᱠᱳᱰ ᱞᱟᱹᱜᱤᱫ ᱞᱟᱹᱲᱦᱟᱹᱭ ᱠᱟᱱᱟ ᱠᱚ ᱥᱚᱨᱠᱟᱨ ᱥᱟᱛᱮ᱾ ᱵᱷᱟᱨᱚᱛ ᱥᱚᱨᱠᱟᱨ ᱴᱷᱮᱱ ᱠᱷᱚᱱ ᱪᱤᱠᱟᱹᱛᱮ ᱫᱷᱚᱨᱚᱢ ᱠᱳᱰ ᱠᱚ ᱟᱹᱫᱟᱹᱭᱟ, ᱚᱱᱟ ᱞᱤᱭᱮ ᱥᱟᱱᱛᱟᱞ ᱠᱚ ᱢᱩᱫᱽᱨᱮ ᱡᱩᱢᱤᱫᱚᱜ ᱨᱮᱱᱟᱜ ᱠᱩᱨᱩᱢᱩᱴᱩ ᱚᱠᱛᱚ ᱨᱮ ᱟᱢ ᱱᱤᱛᱚᱜ ᱟᱵᱟᱨ ᱥᱟᱱᱛᱟᱞ ᱠᱚ ᱟᱵᱟᱨᱮᱢ ᱦᱟᱹᱴᱤᱧᱮᱫ ᱠᱚᱣᱟ᱾ ᱥᱚᱝᱵᱤᱫᱷᱟᱱᱮᱢ ᱞᱚᱝᱜᱷᱚᱱ ᱠᱮᱫᱟ, ᱟᱹᱫᱤᱵᱟᱹᱥᱤ ᱠᱚᱣᱟᱜ ᱫᱷᱚᱨᱢᱚᱢ ᱞᱤᱥᱲᱟᱹᱣ ᱠᱮᱫᱟ᱾ ᱟᱢ ᱫᱚ ᱱᱤᱭᱟᱹ ᱵᱟᱠᱷᱨᱟ ᱥᱟᱹᱡᱟᱹᱭ ᱫᱚᱢ ᱧᱟᱢ ᱜᱮᱭᱟ᱾ ᱤᱭᱩᱴᱩᱵᱽ ᱨᱮᱱᱟᱜ ᱠᱨᱟᱭᱴᱮᱨᱤᱭᱟ ᱥᱮ ᱤᱭᱩᱴᱩᱵᱽ ᱨᱮᱱᱟᱜ ᱡᱟᱦᱟᱸ ᱠᱚᱢᱤᱭᱩᱱᱤᱴᱤ ᱜᱟᱭᱤᱰᱞᱟᱭᱤᱱ ᱦᱮᱱᱟᱜ ᱟᱠᱟᱫ, ᱚᱱᱟ ᱢᱟᱢ ᱞᱚᱝᱜᱷᱚᱱ ᱠᱟᱜ ᱜᱮ᱾ ᱚᱱᱟ ᱵᱟᱠᱷᱨᱟ ᱢᱟ ᱟᱢᱟᱜ ᱪᱮᱱᱮᱞ ᱢᱟ ᱥᱴᱨᱟᱭᱤᱠᱚᱜ ᱜᱮ, ᱱᱤᱭᱟᱹ ᱫᱚ ᱛᱮᱭᱟᱨ ᱛᱟᱦᱮᱱ ᱢᱮ᱾ ᱡᱟᱦᱟᱸᱭ ᱠᱚ ᱦᱟᱸᱜ ᱩᱱᱤ ᱥᱟᱯᱳᱨᱴ ᱨᱮ ᱵᱷᱤᱰᱤᱭᱳ ᱯᱮ ᱵᱮᱱᱟᱣ ᱮᱫᱟ, ᱟᱯᱮ ᱵᱟᱠᱷᱨᱟ ᱦᱚᱸ ᱵᱷᱤᱰᱤᱭᱳ ᱦᱤᱡᱩᱜ ᱠᱟᱱᱟ ᱱᱤᱭᱟᱹ ᱛᱟᱭᱚᱢ ᱵᱷᱤᱰᱤᱭᱳ᱾ ᱟᱭᱢᱟ ᱦᱚᱲ ᱩᱱᱤ ᱯᱮ ᱥᱟᱯᱳᱨᱴᱟᱭ ᱠᱟᱱᱟ ᱡᱮ ᱩᱱᱤ ᱫᱚ ᱵᱷᱩᱞ ᱵᱚᱥᱚᱛᱚᱭ ᱢᱮᱱ ᱠᱟᱫᱟ᱾ ᱵᱷᱩᱞ ᱵᱚᱥᱚᱛᱚ ᱫᱚ ᱪᱤᱠᱟᱹᱛᱮᱭ ᱢᱮᱱ ᱫᱟᱲᱮᱭᱟᱜᱼᱟ ᱥᱮᱨᱮᱧ ᱨᱮᱫᱚ? ᱠᱟᱨᱚᱱ ᱥᱮᱨᱮᱧ ᱞᱟᱦᱟᱨᱮ ᱟᱭᱢᱟ ᱫᱷᱟᱣ ᱚᱱᱟ ᱥᱮᱨᱮᱧ ᱨᱮᱠᱚᱨᱰᱤᱝ ᱦᱩᱭ ᱠᱟᱱᱟ, ᱛᱟᱨᱯᱚᱨ ᱚᱞ ᱦᱩᱭ ᱠᱟᱱᱟ, ᱩᱱ ᱥᱚᱢᱚᱭ ᱟᱭᱢᱟ ᱫᱷᱟᱣ ᱨᱤᱯᱤᱴ ᱨᱤᱯᱤᱴ ᱛᱮ ᱟᱸᱡᱚᱢ ᱦᱩᱭ ᱠᱟᱱᱟ, ᱛᱚᱵᱮ ᱛᱚ ᱵᱷᱤᱰᱤᱭᱳ ᱫᱚ ᱵᱮᱱᱟᱣ ᱦᱩᱭ ᱠᱟᱱᱟ᱾ ᱟᱫᱚ ᱜᱚᱢᱠᱮ ᱠᱚ ᱡᱟᱦᱟᱸᱭ ᱠᱚ ᱦᱟᱸᱜ ᱯᱮ ᱩᱱᱤ ᱥᱟᱯᱳᱨᱴ ᱨᱮ ᱵᱷᱤᱰᱤᱭᱳ ᱯᱮ ᱵᱮᱱᱟᱣ ᱠᱟᱫᱟ, ᱱᱤᱭᱟᱹ ᱛᱟᱭᱚᱢ ᱵᱷᱤᱰᱤᱭᱳ ᱫᱚ ᱟᱯᱮ ᱞᱟᱹᱜᱤᱫ ᱠᱟᱱᱟ᱾ ᱥᱟᱵ ᱠᱟᱜ ᱯᱮ ᱱᱤᱭᱟᱹ ᱵᱷᱤᱰᱤᱭᱳ ᱵᱮᱱᱟᱣ ᱨᱮ ᱟᱭᱢᱟ ᱦᱚᱲ ᱠᱚ ᱛᱟᱦᱮᱸ ᱠᱟᱱᱟ᱾ ᱮᱵᱟᱨ ᱩᱱᱠᱩ ᱠᱚ ᱥᱮᱨᱮᱧ, ᱢᱤᱫ ᱦᱚᱲᱮ ᱚᱞ ᱠᱟᱫᱟ, ᱢᱤᱫ ᱦᱚᱲᱮ ᱥᱮᱨᱮᱧ ᱟᱠᱟᱫᱟ, ᱩᱱᱤ ᱥᱟᱶ ᱛᱮᱠᱚ ᱨᱩ ᱠᱟᱫᱟ, ᱩᱱᱠᱩ ᱦᱚᱸᱛᱚ ᱠᱚ ᱟᱸᱡᱚᱢ ᱠᱟᱜ ᱜᱮᱭᱟ᱾ ᱛᱟᱦᱞᱮ ᱩᱱᱠᱩ ᱦᱚᱸ ᱟᱭᱢᱟ ᱫᱷᱟᱣ ᱚᱱᱟ ᱥᱮᱨᱮᱧ ᱠᱚ ᱟᱸᱡᱚᱢ ᱠᱟᱫᱟ, ᱛᱟᱦᱞᱮ ᱩᱱᱠᱩ ᱫᱚᱠᱚ ᱛᱚᱠᱷᱚᱱ ᱠᱚ ᱵᱩᱡᱽ ᱫᱟᱲᱮᱭᱟᱜ ᱠᱮᱭᱟ ᱡᱮ ᱱᱤᱭᱟᱹᱴᱟᱜ ᱥᱚᱵᱫᱚ ᱫᱚ ᱛᱷᱚᱲᱟ ᱪᱮᱧᱡᱽ ᱨᱮᱱᱟᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱩᱱᱠᱩ ᱦᱚᱸ ᱡᱮᱦᱮᱛᱩ ᱠᱚ ᱥᱟᱯᱳᱨᱴ ᱠᱟᱫᱮᱭᱟ, ᱟᱫᱚ ᱤᱧ ᱫᱚ ᱡᱚᱛᱚ ᱦᱚᱲ ᱴᱷᱮᱡ ᱤᱧ ᱱᱮᱦᱚᱨᱚᱜ ᱠᱟᱱᱟ, ᱟᱯᱮ ᱥᱟᱱᱛᱟᱞ ᱠᱚᱴᱷᱮᱡ, ᱡᱟᱦᱟᱸᱭᱟᱜ ᱥᱟᱱᱛᱟᱞ ᱨᱮᱱᱟᱜ ᱫᱚᱨᱚᱫ ᱦᱮᱱᱟᱜ ᱛᱟᱯᱮᱭᱟ ᱩᱱᱠᱩ ᱠᱚᱴᱷᱮᱡ, ᱠᱷᱟᱹᱞᱤ ᱩᱱᱤ ᱢᱚᱛᱚ ᱫᱚ ᱵᱟᱝ, ᱢᱮᱨᱤ ᱦᱟᱸᱥᱫᱟ ᱢᱚᱛᱚ ᱫᱚ ᱵᱟᱝ, ᱢᱮᱨᱤ ᱦᱟᱸᱥᱫᱟ ᱥᱟᱶᱛᱮ ᱩᱱᱤᱭᱟᱜ ᱴᱤᱢ ᱨᱮ ᱡᱟᱦᱟᱸᱭ ᱠᱚ ᱱᱤᱭᱟᱹ ᱵᱷᱤᱰᱤᱭᱳ ᱥᱩᱴᱤᱝ ᱨᱮ ᱥᱮ ᱥᱮᱨᱮᱧ ᱵᱮᱱᱟᱣ ᱨᱮᱠᱚ ᱜᱚᱲᱚ ᱟᱠᱟᱫᱮᱭᱟ, ᱩᱱᱠᱩ ᱦᱚᱸ ᱡᱟᱛᱮ ᱱᱤᱭᱟᱹ ᱨᱮᱱᱟᱜ ᱠᱩᱲᱟᱹᱭ ᱠᱚ ᱧᱟᱢ᱾ ᱟᱵᱚ ᱫᱚᱵᱚᱱ ᱥᱟᱱᱛᱟᱞ ᱠᱟᱱᱛᱮ ᱟᱵᱚᱣᱟᱜ ᱫᱷᱚᱨᱢᱚ ᱥᱮ ᱟᱵᱚᱨᱮᱱ ᱵᱚᱸᱜᱟ ᱵᱩᱨᱩ ᱫᱚ ᱡᱟᱦᱟᱸᱭ ᱜᱮᱠᱚ ᱞᱤᱥᱲᱟᱹᱣ ᱠᱚ ᱛᱟᱵᱚᱱᱟ, ᱢᱟᱥᱮ ᱢᱮᱱᱠᱷᱟᱱ ᱦᱤᱱᱫᱩ ᱠᱤᱝᱵᱟ ᱢᱩᱥᱞᱟᱹ ᱨᱮᱱ ᱵᱚᱸᱜᱟ ᱵᱩᱨᱩ ᱥᱮ ᱫᱷᱚᱨᱢᱚᱭ ᱞᱤᱥᱲᱟᱹᱣ ᱦᱚᱪᱚ ᱜᱮ, ᱧᱮᱞᱮᱯᱮ ᱩᱱᱤ ᱪᱮᱫ ᱦᱟᱞᱚᱛ ᱠᱚ ᱠᱚᱨᱟᱣ ᱛᱟᱭᱟ᱾ ᱢᱟ ᱛᱚᱵᱮ ᱥᱟᱱᱛᱟᱞ ᱵᱚᱭᱦᱟ ᱠᱚ, ᱟᱯᱮ ᱪᱮᱫ ᱯᱮ ᱢᱚᱱᱮᱭᱮᱫᱟ ᱡᱮ ᱠᱷᱟᱹᱞᱤ ᱩᱱᱤ ᱢᱮᱨᱤ ᱦᱟᱸᱥᱫᱟ ᱢᱚᱛᱚ ᱜᱮ ᱱᱤᱭᱟᱹ ᱨᱮᱱ ᱫᱚᱭ ᱫᱳᱥᱤ ᱠᱟᱱᱟ? ᱩᱱᱤ ᱥᱟᱶᱛᱮ ᱡᱟᱦᱟᱸᱭ ᱠᱚ ᱜᱚᱲᱚ ᱟᱫᱮ ᱛᱟᱦᱮᱸᱱ ᱱᱤᱭᱟᱹ ᱵᱷᱤᱰᱤᱭᱳ ᱮᱞᱵᱟᱢ ᱵᱮᱱᱟᱣ ᱛᱮ ᱥᱮ ᱥᱮᱨᱮᱧ ᱜᱚᱲᱚ ᱟᱫᱮ ᱛᱟᱦᱮᱸᱱ ᱠᱚ, ᱩᱱᱠᱩ ᱠᱤ ᱥᱟᱹᱥᱛᱤ ᱵᱟᱠᱚ ᱧᱟᱢᱟ? ᱟᱢᱟᱜ ᱵᱚᱠᱛᱚᱵᱵᱚ ᱟᱢ ᱠᱚᱢᱮᱱᱴ ᱞᱟᱛᱟᱨ ᱨᱮ ᱚᱵᱚᱥᱥᱳᱭᱮᱢ ᱠᱚᱢᱮᱱᱴᱟ ᱟᱨ ᱪᱮᱱᱮᱞ ᱥᱟᱵᱥᱠᱨᱟᱭᱤᱵ ᱠᱟᱛᱮ ᱡᱚᱛᱚ ᱦᱚᱲ ᱥᱟᱶ ᱮᱢ ᱥᱮᱭᱟᱨᱟ᱾ ᱱᱤᱭᱟᱹ ᱜᱮ ᱟᱢ ᱴᱷᱮᱱ ᱟᱨᱫᱟᱥ ᱛᱟᱦᱮᱱ ᱠᱟᱱᱟ᱾ ᱡᱩᱫᱤ ᱟᱢᱟᱜ ᱦᱚᱲᱢᱚ ᱨᱮ ᱥᱟᱱᱛᱟᱞ ᱢᱟᱭᱟᱝ ᱥᱮ ᱥᱟᱱᱛᱟᱲ ᱦᱚᱲᱟᱜ ᱫᱷᱚᱨᱢᱚ ᱫᱟᱭᱟ ᱫᱩᱞᱟᱹᱲ ᱛᱷᱚᱲᱟ ᱜᱟᱱ ᱦᱚᱸ ᱛᱟᱦᱮᱱ ᱛᱟᱢᱟ, ᱛᱚᱵᱮ ᱚᱵᱚᱥᱥᱳᱭ ᱱᱤᱭᱟᱹ ᱪᱮᱱᱮᱞ ᱟᱭᱢᱟ ᱦᱚᱲ ᱥᱟᱛᱮ ᱮᱢ ᱥᱮᱭᱟᱨᱟ᱾ ᱢᱟ ᱛᱚᱵᱮ ᱮᱱᱠᱷᱟᱱ ᱡᱚᱦᱟᱨ᱾